ᱦᱮ ᱜᱟᱭᱤᱥ, ᱪᱮᱫ ᱞᱮᱠᱟ ᱢᱮᱱᱟᱜ ᱯᱮᱭᱟ? ᱥᱮ ᱡᱚᱛᱚ ᱦᱚᱲ ᱢᱚᱡᱽ ᱜᱮ ᱢᱮᱱᱟᱜ ᱯᱮᱭᱟ? ᱤᱧ ᱦᱚᱸ ᱢᱚᱡᱽ ᱜᱮ ᱢᱤᱱᱟᱹᱧᱟ᱾ ᱦᱮ ᱜᱟᱭᱤᱥ, ᱪᱮᱫ ᱞᱮᱠᱟ ᱢᱮᱱᱟᱜ ᱯᱮᱭᱟ? ᱟᱥᱟᱧ ᱡᱚᱛᱚ ᱦᱚᱲ ᱢᱚᱡᱽ ᱜᱮ ᱢᱮᱱᱟᱜ ᱯᱮᱭᱟ ᱟᱨ ᱤᱧ ᱦᱚᱸ ᱢᱚᱡᱽ ᱜᱮ ᱢᱤᱱᱟᱹᱧᱟ᱾ ᱛᱚ ᱜᱟᱛᱮ ᱠᱚ, ᱛᱮᱦᱮᱧ ᱵᱚᱱ ᱜᱟᱞᱢᱟᱨᱟᱣᱟ ᱠᱤ ᱟᱵᱚᱣᱟᱜ ᱱᱟᱜᱟᱢ ᱡᱟᱦᱟᱸ ᱢᱮᱱᱟᱜᱼᱟ, ᱚᱱᱟ ᱱᱟᱜᱟᱢ ᱟᱫᱚᱜ ᱨᱮᱭᱟᱜ ᱢᱮᱱ ᱠᱟᱨᱚᱱ ᱥᱮ ᱢᱮᱱ ᱟᱥᱚᱞ, ᱱᱚᱣᱟ ᱱᱟᱜᱟᱢ ᱟᱫᱚᱜ ᱨᱮᱭᱟᱜ ᱢᱮᱱ ᱦᱚᱲ ᱫᱚ ᱥᱮ ᱢᱮᱱ ᱠᱟᱨᱚᱱ ᱫᱚ ᱪᱮᱫ ᱠᱟᱱᱟ, ᱥᱮ ᱱᱚᱣᱟ ᱨᱮᱱ ᱢᱟᱱᱮ ᱟᱵᱚᱣᱟᱜ ᱱᱟᱜᱟᱢ ᱟᱫᱚᱜ ᱨᱮᱭᱟᱜ ᱫᱳᱥᱤ ᱫᱚ ᱚᱠᱚᱭ ᱠᱟᱱᱟ? ᱱᱚᱣᱟ ᱤᱧᱟᱹᱜ ᱯᱷᱮᱥᱵᱩᱠ ᱯᱮᱡᱽ ᱨᱮᱧ ᱯᱳᱥᱴ ᱞᱮᱫᱟ᱾ ᱯᱳᱥᱴ ᱨᱮ ᱟᱹᱰᱤ ᱟᱭᱢᱟ ᱦᱚᱲ ᱠᱚ ᱠᱚᱢᱮᱱᱴ ᱠᱮᱫᱟ᱾ ᱠᱚᱢᱮᱱᱴ ᱥᱮᱠᱥᱚᱱ ᱨᱮ ᱠᱤᱪᱷᱩ ᱦᱚᱲᱟᱜ ᱠᱟᱛᱷᱟ ᱱᱚᱣᱟ ᱦᱮᱱᱟᱜ ᱠᱤ ᱟᱵᱚᱣᱟᱜ ᱱᱟᱜᱟᱢ ᱡᱟᱦᱟᱸ ᱟᱫᱚᱜ ᱠᱟᱱᱟ, ᱚᱱᱟ ᱟᱫᱚᱜ ᱠᱟᱱᱟ, ᱟᱫᱚᱜ ᱨᱮᱭᱟᱜ ᱫᱳᱥᱤ ᱫᱚ ᱠᱤᱪᱷᱩ ᱦᱚᱲ ᱠᱚ ᱠᱚᱢᱮᱱᱴ ᱠᱮᱫᱟ ᱠᱤ ᱚᱱᱟ ᱫᱚ ᱟᱵᱚ ᱠᱟᱱ ᱜᱮᱭᱟᱵᱚᱱ, ᱟᱨ ᱠᱤᱪᱷᱩ ᱦᱚᱲ ᱠᱚ ᱢᱮᱱ ᱠᱮᱫᱟ ᱠᱤ ᱵᱟᱝ, ᱟᱵᱚᱨᱮᱱ ᱡᱟᱦᱟᱸᱭ ᱚᱞ ᱯᱟᱲᱦᱟᱜ ᱦᱚᱲ ᱠᱟᱱᱟ ᱠᱚ, ᱱᱩᱠᱩ ᱜᱮ ᱟᱵᱚᱣᱟᱜ ᱱᱟᱜᱟᱢ ᱵᱟᱧᱪᱟᱣ ᱫᱚᱦᱚ ᱵᱟᱫ ᱠᱟᱛᱮ ᱩᱱᱠᱩ ᱜᱮᱠᱚ ᱢᱚᱦᱚᱨ ᱢᱮᱴᱟᱣ ᱦᱚᱪᱚᱭᱮᱫᱟ᱾ ᱡᱟᱦᱟᱸ ᱵᱮ ᱚᱞ ᱯᱟᱲᱦᱟᱜ ᱦᱚᱲ ᱢᱮᱱᱟᱜ ᱠᱚᱣᱟ, ᱩᱱᱠᱩ ᱢᱟ ᱚᱱᱟᱨᱮ ᱤᱱᱟᱹᱜ ᱯᱷᱳᱠᱟᱥ ᱵᱟᱠᱚ ᱮᱢ ᱮᱫᱟ, ᱢᱮᱱᱠᱷᱟᱱ ᱡᱩᱫᱤ ᱡᱟᱦᱟᱸᱭ ᱚᱞ ᱯᱟᱲᱦᱟᱜ ᱦᱚᱲ ᱢᱮᱱᱟᱜ ᱠᱚᱣᱟ, ᱩᱱᱠᱩ ᱚᱱᱟ ᱯᱷᱳᱠᱟᱥ ᱵᱟᱠᱚ ᱮᱢ ᱮᱫᱟ᱾ ᱩᱱᱠᱩ ᱡᱟᱦᱟᱸᱭ ᱵᱟᱧᱪᱟᱣ ᱫᱚᱨᱠᱟᱨ, ᱩᱱᱠᱩ ᱜᱮ ᱵᱟᱠᱚ ᱵᱟᱧᱪᱟᱣ ᱮᱫᱟ᱾ ᱫᱚᱥᱨᱟ ᱦᱚᱲ ᱠᱚ, ᱠᱤᱪᱷᱩ ᱦᱚᱲ ᱠᱚ ᱢᱮᱱ ᱮᱫᱟ ᱠᱤ ᱡᱟᱦᱟᱸᱭ ᱠᱚᱱᱵᱷᱟᱨᱴ ᱟᱠᱟᱱ ᱦᱚᱲ, ᱩᱱᱠᱩ ᱠᱚ ᱠᱟᱱᱟ ᱛᱮ ᱟᱵᱚᱣᱟᱜ ᱱᱟᱜᱟᱢ ᱥᱟᱱᱟᱢ ᱟᱫ ᱪᱟᱵᱟᱜ ᱠᱟᱱᱟ᱾ ᱟᱨ ᱠᱤᱪᱷᱩ ᱦᱚᱲ ᱠᱚ ᱢᱮᱱ ᱮᱫᱟ ᱠᱤ ᱟᱭᱢᱟ ᱦᱚᱲᱟᱜ ᱟᱭᱢᱟ ᱞᱮᱠᱟᱱ ᱠᱚᱢᱮᱱᱴ ᱦᱮᱡ ᱠᱟᱱᱟ᱾ ᱠᱤᱪᱷᱩ ᱦᱚᱲ ᱠᱚ ᱢᱮᱱ ᱮᱫᱟ ᱟᱵᱚ ᱜᱮᱵᱚᱱ ᱤᱭᱟᱹᱭᱮᱫᱟ, ᱠᱤᱪᱷᱩ ᱦᱚᱲ ᱠᱚ ᱢᱮᱱ ᱮᱫᱟ ᱠᱚᱱᱵᱷᱟᱨᱴ ᱟᱠᱟᱱ ᱦᱚᱲ, ᱠᱤᱪᱷᱩ ᱦᱚᱲ ᱠᱚ ᱢᱮᱱ ᱮᱫᱟ ᱡᱟᱦᱟᱸᱭ ᱮᱴᱟᱜ ᱮᱴᱟᱜ ᱚᱞ ᱯᱟᱲᱦᱟᱜ ᱠᱟᱛᱮ ᱢᱟᱨᱟᱝ ᱦᱚᱲ ᱠᱚ ᱦᱩᱭᱩᱜ ᱠᱟᱱᱟ, ᱩᱱᱠᱩ ᱠᱚ ᱜᱮ ᱟᱵᱚᱣᱟᱜ ᱱᱟᱜᱟᱢ ᱫᱚᱠᱚ ᱵᱟᱹᱲᱤᱡ ᱮᱫᱟ, ᱟᱵᱚᱣᱟᱜ ᱱᱟᱜᱟᱢ ᱠᱚ ᱪᱟᱵᱟᱭᱮᱫᱟ᱾ ᱪᱮᱫᱟᱜ ᱥᱮ ᱟᱵᱚ ᱡᱩᱫᱤ ᱵᱚᱱ ᱧᱮᱞᱟ, ᱥᱟᱞ 1884 ᱥᱟᱞ ᱨᱮ ᱯᱷᱟᱥᱴ ᱯᱷᱨᱤᱰᱚᱢ ᱯᱷᱟᱭᱴᱟᱨ ᱡᱟᱦᱟᱸ ᱵᱚᱱ ᱢᱮᱛᱟᱭ ᱠᱟᱱᱟ ᱟᱵᱚ ᱫᱚ ᱵᱤᱨ ᱵᱟᱱᱴᱟ ᱛᱤᱞᱠᱟ ᱢᱟᱹᱡᱷᱤ, ᱱᱩᱭ ᱜᱮ ᱯᱷᱟᱥᱴ ᱵᱨᱤᱴᱤᱥ ᱵᱤᱨᱳᱫᱷ ᱨᱮ ᱞᱟᱹᱲᱦᱟᱹᱭ ᱞᱮᱱᱟ᱾ ᱢᱮᱱᱠᱷᱟᱱ ᱚᱱᱟ ᱱᱟᱜᱟᱢ ᱫᱚ ᱟᱵᱚᱨᱮᱱ ᱦᱚᱲ ᱫᱚ ᱵᱟᱠᱚ ᱧᱟᱢ ᱞᱮᱫᱟ᱾ ᱚᱱᱟ ᱱᱟᱜᱟᱢ ᱫᱚ ᱡᱩᱫᱤ ᱵᱚᱱ ᱧᱮᱞᱟ, ᱛᱟᱦᱚᱞᱮ ᱚᱱᱟ ᱱᱟᱜᱟᱢ ᱨᱮᱫᱚ ᱢᱚᱝᱜᱚᱞ ᱯᱟᱱᱰᱮ ᱡᱟᱦᱟᱸ ᱡᱩᱫᱤ ᱵᱷᱟᱨᱚᱛ ᱨᱮᱭᱟᱜ ᱤᱛᱤᱦᱟᱥ ᱨᱮᱵᱚᱱ ᱧᱮᱞᱟ, ᱠᱤ ᱚᱱᱟ ᱱᱟᱜᱟᱢ ᱨᱮ ᱛᱤᱞᱠᱟᱹ ᱢᱟᱹᱡᱷᱤᱭᱟᱜ ᱧᱩᱛᱩᱢ ᱫᱚ ᱵᱟᱹᱱᱩᱜᱼᱟ᱾ ᱚᱸᱰᱮ ᱫᱚ ᱢᱮᱱᱟᱜᱼᱟ ᱟᱵᱚᱨᱮᱱ ᱢᱚᱝᱜᱚᱞ ᱯᱟᱱᱰᱮ ᱥᱚᱦᱤᱫ᱾ ᱡᱩᱫᱤ ᱯᱷᱟᱥᱴ ᱯᱷᱨᱤᱰᱚᱢ ᱯᱷᱟᱭᱴᱟᱨ ᱢᱮᱱᱛᱮ ᱡᱩᱫᱤ ᱯᱮ ᱥᱟᱨᱪᱟ, ᱛᱟᱦᱚᱞᱮ ᱯᱮ ᱧᱟᱢᱟ ᱢᱚᱝᱜᱚᱞ ᱯᱟᱱᱰᱮ ᱧᱩᱛᱩᱢᱟᱱ ᱧᱩᱛᱩᱢ ᱯᱮ ᱧᱟᱢᱟ᱾ ᱟᱨ ᱢᱮᱱᱠᱷᱟᱱ ᱢᱚᱝᱜᱚᱞ ᱯᱟᱱᱰᱮ ᱫᱚ ᱚᱱᱟ ᱠᱷᱚᱱ ᱟᱹᱰᱤ ᱛᱟᱭᱚᱢ ᱜᱮ ᱵᱨᱤᱴᱤᱥ ᱵᱤᱨᱳᱫᱷ ᱨᱮ ᱞᱟᱹᱲᱦᱟᱹᱭ ᱤᱭᱟᱹ ᱞᱮᱫᱟ, ᱡᱟᱦᱟᱸ ᱠᱤ ᱚᱱᱟ ᱠᱷᱚᱱ ᱟᱹᱰᱤ ᱞᱟᱦᱟ ᱜᱮ ᱟᱵᱚᱨᱮᱱ ᱛᱤᱞᱠᱟᱹ ᱢᱟᱹᱡᱷᱤ ᱩᱱᱤ ᱦᱩᱞ ᱞᱮᱫᱟ᱾ ᱦᱩᱞ ᱠᱟᱛᱮ ᱯᱷᱟᱥᱴ ᱩᱱᱤᱜᱮ ᱠᱞᱤᱵᱞᱮᱱᱰ ᱥᱟᱦᱮᱵ ᱮ ᱜᱚᱡ ᱞᱮᱫᱮᱭᱟ᱾ ᱢᱮᱱᱠᱷᱟᱱ ᱱᱚᱣᱟ ᱱᱟᱜᱟᱢ ᱫᱚ ᱟᱵᱚᱨᱮᱱ ᱦᱚᱲ ᱥᱮ ᱚᱠᱚᱭ ᱚᱞ ᱠᱮᱫᱟ ᱡᱮ ᱱᱚᱣᱟ ᱱᱟᱜᱟᱢ ᱫᱚ ᱩᱞᱴᱟᱹᱣ ᱞᱮᱠᱟ ᱠᱚ ᱚᱞ ᱠᱮᱫ ᱛᱟᱵᱚᱱᱟ, ᱡᱮ ᱡᱟᱦᱟᱸ ᱱᱟᱜᱟᱢ ᱛᱟᱦᱮᱸ ᱠᱟᱱᱟ ᱠᱤ ᱯᱷᱟᱥᱴ ᱯᱷᱨᱤᱰᱚᱢ ᱯᱷᱟᱭᱴᱟᱨ ᱡᱩᱫᱤ ᱵᱚᱱ ᱢᱮᱱᱟ, ᱛᱟᱦᱚᱞᱮ ᱫᱚ ᱛᱤᱞᱠᱟᱹ ᱢᱟᱹᱡᱷᱤᱭᱟᱜ ᱧᱩᱛᱩᱢ ᱦᱤᱡᱩᱜ ᱡᱟᱹᱨᱩᱲ ᱛᱟᱦᱮᱸ ᱠᱟᱱᱟ, ᱢᱮᱱᱠᱷᱟᱱ ᱛᱤᱞᱠᱟᱹ ᱢᱟᱹᱡᱷᱤᱭᱟᱜ ᱧᱩᱛᱩᱢ ᱦᱮᱡ ᱵᱟᱝ ᱠᱟᱛᱮ ᱚᱸᱰᱮ ᱫᱚ ᱟᱵᱚᱨᱮᱱ ᱢᱚᱝᱜᱚᱞ ᱯᱟᱱᱰᱮᱭᱟᱜ ᱧᱩᱛᱩᱢ ᱦᱮᱡ ᱮᱱᱟ᱾ ᱢᱮᱱᱠᱷᱟᱱ ᱱᱚᱣᱟ ᱫᱚ ᱚᱠᱚᱭ ᱠᱟᱱᱟ ᱱᱚᱣᱟ ᱨᱮᱱ ᱫᱟᱭᱤ ᱫᱚ, ᱟᱵᱚ ᱥᱮ ᱮᱴᱟᱜ ᱦᱚᱲ ᱥᱮ ᱡᱟᱦᱟᱸᱭ ᱱᱟᱜᱟᱢ ᱠᱚ ᱚᱞ ᱠᱟᱜ ᱩᱱᱠᱩ ᱦᱚᱲ? ᱢᱮᱱᱠᱷᱟᱱ ᱱᱚᱣᱟ ᱨᱮ ᱠᱩᱪ ᱠᱚᱢᱮᱱᱴ ᱜᱮ ᱵᱟᱝ ᱦᱤᱡᱩᱜ ᱠᱟᱱᱟ, ᱠᱩᱪ ᱦᱚᱲ ᱜᱮ ᱵᱟᱠᱚ ᱦᱤᱡᱩᱜ ᱠᱟᱱᱟ᱾ ᱪᱮᱫ ᱵᱟᱢ ᱨᱚᱲ, ᱪᱮᱫ ᱵᱟᱢ ᱨᱚᱲ᱾ ᱯᱩᱨᱟᱹ ᱜᱟᱨᱢᱤ ᱞᱟᱜᱟᱜ ᱠᱟᱱᱟ, ᱛᱷᱚᱲᱟ ᱯᱟᱝᱠᱷᱟ ᱪᱟᱞᱟᱣ ᱦᱩᱭᱩᱜᱼᱟ᱾ ᱮᱠ ᱱᱚᱢᱵᱚᱨ ᱠᱟᱛᱷᱟ ᱫᱚ ᱠᱟᱱᱟ ᱠᱤ ᱟᱵᱚᱣᱟᱜ ᱱᱟᱜᱟᱢ ᱡᱟᱦᱟᱸ ᱢᱮᱱᱟᱜᱼᱟ, ᱚᱱᱟ ᱱᱟᱜᱟᱢ ᱫᱤᱱ ᱫᱤᱱ ᱛᱮ ᱢᱚᱦᱚᱨ ᱢᱮᱴᱟᱜ ᱠᱟᱱᱟ᱾ ᱱᱚᱣᱟ ᱱᱟᱜᱟᱢ ᱟᱵᱚ ᱵᱟᱧᱪᱟᱣ ᱡᱟᱹᱨᱩᱲᱟ᱾ ᱡᱩᱫᱤ ᱱᱚᱣᱟ ᱱᱟᱜᱟᱢ ᱟᱵᱚ ᱵᱟᱵᱚᱱ ᱵᱟᱧᱪᱟᱣᱟ, ᱛᱚ ᱚᱠᱚᱭ ᱵᱟᱧᱪᱟᱣᱟ? ᱛᱮᱦᱮᱧ ᱥᱟᱱᱟᱢ ᱦᱚᱲ ᱜᱮ ᱟᱠᱚᱣᱟᱜ ᱱᱟᱜᱟᱢ ᱵᱟᱧᱪᱟᱣ ᱠᱟᱛᱮ ᱢᱚᱡᱽ ᱱᱟᱭ ᱱᱟᱯᱟᱭ ᱰᱟᱦᱟᱨ ᱛᱮᱠᱚ ᱪᱟᱞᱟᱜ ᱠᱟᱱᱟ ᱟᱨ ᱱᱟᱯᱟᱭ ᱤᱛᱤᱦᱟᱥ ᱠᱚ ᱨᱟᱪᱟᱣ ᱮᱫᱟ᱾ ᱢᱮᱱᱠᱷᱟᱱ ᱟᱵᱚ ᱟᱵᱚᱣᱟᱜ ᱱᱟᱜᱟᱢ ᱵᱟᱝ ᱵᱟᱧᱪᱟᱣ ᱠᱟᱛᱮ ᱟᱵᱚᱣᱟᱜ ᱱᱟᱜᱟᱢ ᱥᱟᱱᱟᱢ ᱵᱚᱱ ᱟᱫ ᱪᱟᱵᱟ ᱦᱚᱪᱚᱭᱮᱫᱟ᱾ ᱮᱴᱟᱜ ᱦᱚᱲ ᱡᱩᱫᱤᱢ ᱧᱮᱞ ᱠᱚᱣᱟ, ᱟᱠᱚ ᱟᱠᱚᱣᱟᱜ ᱱᱟᱜᱟᱢ ᱵᱟᱧᱪᱟᱣ ᱞᱟᱹᱜᱤᱫ ᱡᱟᱦᱟᱱᱟᱜ ᱜᱮᱠᱚ ᱪᱤᱠᱟᱹᱭᱮᱫᱟ, ᱡᱟᱦᱟᱱᱟᱜ ᱦᱟᱛ ᱦᱟᱹᱵᱤᱡ ᱠᱚ ᱪᱟᱞᱟᱣ ᱫᱟᱲᱮᱭᱟᱜ ᱠᱟᱱᱟ, ᱢᱮᱱᱠᱷᱟᱱ ᱟᱵᱚᱨᱮᱱ ᱦᱚᱲ ᱟᱵᱚᱣᱟᱜ ᱱᱟᱜᱟᱢ ᱵᱟᱧᱪᱟᱣ ᱞᱟᱹᱜᱤᱫ ᱵᱟᱠᱚ ᱞᱟᱦᱟᱜ ᱠᱟᱱᱟ᱾ ᱞᱮᱠᱤᱱ ᱱᱚᱣᱟ ᱱᱟᱜᱟᱢ ᱵᱟᱧᱪᱟᱣ ᱞᱟᱹᱜᱤᱫ ᱥᱟᱱᱟᱢ ᱦᱚᱲ ᱞᱟᱦᱟ ᱦᱤᱡᱩᱜ ᱡᱟᱹᱨᱩᱲ ᱛᱟᱵᱚᱱᱟ᱾ ᱡᱩᱫᱤ ᱵᱟᱵᱚᱱ ᱦᱤᱡᱩᱜᱼᱟ, ᱛᱚ ᱵᱟᱝ ᱛᱟᱦᱮᱱᱟ᱾ ᱚᱱᱟᱛᱮ ᱥᱟᱱᱟᱢ ᱦᱚᱲ ᱴᱷᱮᱱ ᱱᱮᱦᱚᱨᱤᱧ ᱫᱚ, ᱡᱩᱫᱤ ᱟᱵᱚᱣᱟᱜ ᱱᱟᱜᱟᱢ, ᱟᱵᱚᱣᱟᱜ ᱟᱹᱨᱤᱪᱟᱹᱞᱤ, ᱟᱵᱚᱣᱟᱜ ᱞᱟᱭᱼᱞᱟᱠᱪᱟᱨ, ᱟᱵᱚᱣᱟᱜ ᱵᱚᱸᱜᱟ ᱵᱩᱨᱩ ᱥᱮ ᱥᱟᱱᱟᱢᱟᱜ ᱜᱮ ᱵᱟᱧᱪᱟᱣ ᱥᱟᱱᱟᱭᱮᱫ ᱠᱷᱟᱱ, ᱟᱯᱮ ᱜᱮ ᱞᱟᱦᱟᱜ ᱯᱮ, ᱚᱠᱚᱭ ᱦᱚᱸ ᱵᱟᱠᱚ ᱞᱟᱦᱟᱜᱼᱟ᱾ ᱛᱚ ᱥᱟᱱᱟᱢ ᱦᱚᱲ ᱴᱷᱮᱱ ᱤᱧ ᱱᱮᱦᱚᱨ ᱮᱫᱟ ᱠᱤ ᱡᱚᱛᱚ ᱦᱚᱲ ᱞᱟᱦᱟᱜ ᱛᱟᱵᱚᱱ ᱯᱮ, ᱟᱵᱚᱣᱟᱜ ᱱᱟᱜᱟᱢ ᱵᱟᱧᱪᱟᱣ, ᱟᱵᱚᱣᱟᱜ ᱞᱟᱭᱼᱞᱟᱠᱪᱟᱨ ᱵᱟᱧᱪᱟᱣ, ᱟᱵᱚᱣᱟᱜ ᱵᱚᱸᱜᱟ